ᱥᱟᱹᱜᱩᱱ ᱥᱮᱛᱟᱜ ᱥᱟᱱᱟᱢ ᱠᱚᱜᱮ᱾ ᱚᱱᱟ ᱥᱟᱶᱛᱮ 2026 ᱱᱟᱣᱟ ᱥᱮᱨᱢᱟ ᱥᱟᱱᱟᱢ ᱠᱚᱜᱮ ᱦᱮᱯᱤ ᱱᱤᱭᱩ ᱤᱭᱟᱨ᱾ ᱟᱨ ᱱᱚᱣᱟ 1 ᱡᱟᱱᱩᱣᱟᱨᱤ ᱠᱷᱚᱱᱟᱜ ᱜᱮ ᱡᱟᱦᱟᱸ ᱫᱚ ᱥᱮᱪᱮᱫ ᱥᱟᱹᱲᱤᱢ ᱯᱷᱮᱥᱵᱩᱠ ᱛᱟᱞᱟᱛᱮ ᱮᱰ ᱮᱢ ᱦᱩᱭ ᱞᱮᱱ ᱛᱟᱦᱮᱸ ᱠᱟᱱᱟ ᱡᱮ ᱠᱚᱞᱮᱡᱽ ᱯᱟᱹᱴᱷᱩᱣᱟᱹ ᱠᱚ ᱞᱟᱹᱜᱤᱫ, ᱢᱮᱱᱫᱚ ᱵᱤᱮ ᱮᱵᱚᱝ ᱮᱢᱮ ᱡᱟᱦᱟᱸᱭ ᱯᱟᱹᱴᱷᱩᱣᱟᱹ ᱠᱚ ᱥᱟᱱᱛᱟᱲᱤ ᱛᱮ ᱚᱞᱚᱜ ᱯᱟᱲᱦᱟᱜ ᱠᱟᱱᱟ᱾ ᱛᱚ ᱛᱮᱦᱮᱧ ᱫᱚ ᱢᱤᱫᱴᱟᱝ ᱰᱮᱢᱳ ᱠᱞᱟᱥ ᱞᱮᱠᱟ ᱛᱮᱜᱮ ᱟᱯᱮ ᱠᱚ ᱥᱟᱢᱟᱝ ᱨᱮ ᱢᱤᱫᱴᱟᱝ ᱠᱞᱟᱥ ᱦᱟᱛᱟᱣ ᱦᱩᱭᱩᱜ ᱠᱟᱱᱟ᱾ ᱟᱨ ᱱᱚᱣᱟ ᱠᱞᱟᱥ ᱛᱟᱞᱟ ᱛᱮᱜᱮ ᱟᱯᱮ ᱯᱮ ᱵᱟᱰᱟᱭ ᱧᱟᱢ ᱫᱟᱲᱮᱭᱟᱜᱼᱟ ᱡᱮ ᱚᱠᱟ ᱞᱮᱠᱟ ᱠᱞᱟᱥ ᱦᱩᱭᱩᱜᱼᱟ, ᱦᱮᱸᱥᱮ᱾ ᱟᱨ ᱵᱟᱝᱠᱷᱟᱱ ᱟᱯᱮ ᱦᱚᱸ ᱜᱩᱜᱩᱞ ᱢᱤᱴ ᱛᱮ ᱠᱞᱟᱥ ᱨᱮᱯᱮ ᱡᱚᱭᱮᱱ ᱫᱟᱲᱮᱭᱟᱜᱼᱟ, ᱰᱮᱢᱳ ᱠᱞᱟᱥ ᱨᱮ᱾ ᱛᱟᱨᱯᱚᱨᱮ ᱜᱮ ᱟᱯᱮ ᱯᱮ ᱮᱰᱢᱤᱥᱚᱱ ᱫᱟᱲᱮᱭᱟᱜᱼᱟ᱾ ᱪᱚᱞᱚ ᱛᱚᱵᱮ ᱱᱤᱛᱚᱜ ᱱᱚᱣᱟ ᱟᱵᱚ ᱡᱟᱱᱟᱢ ᱫᱤᱥᱚᱢ ᱚᱱᱚᱬᱦᱮ, ᱱᱚᱣᱟ ᱨᱮᱱ ᱚᱱᱚᱬᱦᱤᱭᱟᱹ ᱫᱚ ᱢᱟᱱ ᱯᱚᱞᱡᱩᱨᱟ ᱥᱚᱨᱮᱱ ᱜᱚᱢᱠᱮ, ᱟᱨ ᱱᱚᱣᱟ ᱚᱱᱚᱬᱦᱮ ᱫᱚ ᱢᱮᱱᱟᱜ ᱟᱠᱟᱫᱟ ᱵᱟᱦᱟ ᱰᱷᱟᱹᱞᱩᱣᱟᱹᱜ ᱚᱱᱚᱬᱦᱮ ᱯᱩᱛᱷᱤ, ᱦᱮᱸᱥᱮ᱾ ᱛᱚ ᱱᱚᱰᱮ ᱯᱳᱭᱞᱳ ᱨᱮᱜᱮ ᱱᱚᱣᱟ ᱚᱱᱚᱬᱦᱮ ᱵᱚᱱ ᱯᱟᱲᱦᱟᱜᱼᱟ, ᱚᱱᱟ ᱨᱮᱱᱟᱜ ᱥᱟᱨ ᱠᱟᱛᱷᱟ, ᱥᱟᱶᱛᱮ ᱚᱱᱟ ᱨᱮᱱᱟᱜ ᱮᱢᱥᱤᱠᱤᱭᱩ ᱠᱩᱠᱞᱤ ᱛᱮᱞᱟ, ᱮᱵᱚᱝ ᱤᱱᱟᱹ ᱯᱚᱨᱮ ᱡᱟᱦᱟᱸ ᱫᱚ ᱠᱷᱟᱴᱚ ᱠᱩᱠᱞᱤ ᱛᱮᱞᱟ ᱥᱮ ᱡᱮᱞᱮᱧ ᱠᱩᱠᱞᱤ ᱛᱮᱞᱟ, ᱚᱱᱟ ᱠᱚᱵᱚᱱ ᱧᱮᱞᱟ᱾ ᱱᱚᱝᱠᱟ ᱞᱮᱠᱟ ᱛᱮᱜᱮ ᱡᱟᱦᱟᱸ ᱫᱚ ᱱᱚᱣᱟ ᱚᱱᱞᱟᱭᱤᱱ ᱠᱞᱟᱥ, ᱢᱮᱱᱫᱚ ᱥᱮᱪᱮᱫ ᱥᱟᱹᱲᱤᱢ ᱚᱱᱞᱟᱭᱤᱱ ᱠᱞᱟᱥ ᱡᱟᱦᱟᱸ ᱠᱟᱱᱟ, ᱛᱚ ᱚᱸᱰᱮ ᱚᱠᱟ ᱞᱮᱠᱟ ᱯᱟᱲᱦᱟᱣ ᱦᱩᱭᱩᱜ ᱠᱟᱱᱟ, ᱛᱚ ᱟᱯᱮ ᱯᱮ ᱧᱮᱞ ᱫᱟᱲᱮᱭᱟᱜᱼᱟ, ᱦᱮᱸᱥᱮ᱾ ᱱᱚᱰᱮ ᱯᱳᱭᱞᱳ ᱡᱟᱦᱟᱸ ᱥᱴᱮᱱᱡᱟ ᱥᱮ ᱛᱷᱟᱨ ᱨᱮ ᱢᱮᱱᱟᱜ ᱟᱠᱟᱫᱟ, ᱡᱮ ᱨᱮᱸᱜᱮᱡ ᱦᱚᱲ ᱛᱮ ᱯᱮᱨᱮᱡ ᱟᱠᱟᱱ ᱟᱵᱚ ᱱᱚᱣᱟ ᱥᱟᱱᱛᱟᱞ ᱦᱚᱯᱚᱱ, ᱞᱮᱞᱦᱟ ᱨᱮᱭᱟᱜ ᱱᱟᱥᱚᱞ ᱫᱤᱥᱚᱢ ᱥᱚᱨᱮᱥ ᱥᱟᱱᱟᱢ ᱠᱷᱚᱱ᱾ ᱚᱱᱟ ᱦᱩᱫᱤᱥ ᱵᱟᱨᱮᱛᱮ ᱛᱮᱭᱟᱨ ᱟᱠᱟᱱ ᱫᱤᱥᱚᱢ ᱵᱟᱦᱮᱨ ᱧᱮᱞᱚᱜ᱾ ᱡᱚᱲᱚᱝ ᱱᱚᱝᱠᱟᱱ ᱫᱤᱥᱚᱢ ᱚᱠᱟ ᱨᱮᱦᱚᱸ ᱚᱦᱚᱢ ᱧᱟᱢ ᱞᱮ ᱛᱤᱥ ᱦᱚᱸ, ᱥᱟᱱᱟᱢ ᱠᱷᱚᱱᱟᱜ ᱥᱚᱨᱮᱥ ᱜᱮᱭᱟ ᱟᱵᱚ ᱡᱟᱱᱟᱢ᱾ ᱚᱱᱟ ᱟᱵᱚ ᱡᱟᱱᱟᱢ ᱫᱤᱥᱚᱢ, ᱚᱱᱟ ᱟᱵᱚ ᱡᱟᱱᱟᱢ ᱫᱤᱥᱚᱢ᱾ ᱫᱚᱥᱟᱨ ᱯᱮᱨᱟ ᱨᱮ, ᱚᱞᱚᱜ ᱯᱟᱲᱦᱟᱣ ᱟᱹᱠᱤᱞ ᱰᱟᱦᱟᱨ ᱵᱟᱹᱜᱤ ᱠᱟᱛᱮ ᱞᱚᱝᱜᱚᱨ ᱪᱚᱝᱜᱚᱨ ᱛᱟᱦᱮᱱᱟᱠᱚ ᱚᱠᱟᱨᱮᱱ ᱵᱟᱝ ᱛᱟᱞᱟ ᱛᱟᱞᱟ ᱛᱮᱜᱮ᱾ ᱵᱟᱹᱱᱤᱡ ᱵᱮᱯᱟᱨ ᱫᱤᱥᱚᱢ ᱨᱮ ᱥᱩᱭ ᱨᱚᱴᱮ ᱞᱮᱠᱟᱜᱮ ᱦᱤᱥᱠᱟᱹ ᱦᱩᱞᱩᱝ ᱥᱟᱦᱟᱛᱟ ᱱᱩᱱᱟᱹᱜ᱾ ᱢᱟ 3 ᱱᱟᱢᱵᱟᱨ ᱨᱮ ᱡᱮ ᱦᱤᱥᱠᱟᱹ ᱦᱩᱞᱩᱝ ᱥᱟᱦᱟᱛᱟ ᱱᱩᱱᱟᱹᱜ, ᱚᱠᱟᱨᱮ ᱵᱟᱝ ᱱᱩᱱᱟᱹᱜ ᱧᱟᱢᱚᱜ, ᱚᱠᱟᱨᱮ ᱵᱟᱝ ᱵᱚᱸᱜᱟ ᱵᱩᱨᱩ, ᱛᱟᱹᱯᱟᱹᱱ ᱫᱟᱯᱟᱞ ᱡᱚᱯᱚᱢ, ᱥᱮᱛᱟᱜ ᱟᱹᱭᱩᱵ ᱱᱚᱣᱟ ᱡᱷᱚᱜᱚᱲ ᱚᱠᱟᱨᱮ ᱵᱟᱢ ᱟᱸᱡᱚᱢ᱾ ᱤᱱᱟᱹ ᱯᱚᱨᱮ 4 ᱱᱟᱢᱵᱟᱨ ᱨᱮ ᱢᱮᱱᱟᱜ ᱟᱠᱟᱫᱟ, ᱢᱮᱫ ᱥᱟᱢᱟᱝ ᱨᱮ ᱦᱟᱡᱟᱨ ᱵᱟᱹᱲᱤᱡ, ᱠᱩᱥᱤ ᱨᱟᱹᱥᱠᱟᱹ ᱱᱤᱲᱤᱡ ᱪᱤᱠᱤ, ᱚᱠᱟ ᱫᱤᱥᱚᱢ ᱦᱟᱲᱟᱢ ᱵᱩᱲᱦᱤ ᱩᱱᱟᱹᱜ ᱫᱩᱞᱟᱹᱲᱟᱜ᱾ ᱢᱚᱬᱮ ᱥᱤᱧ ᱟᱨ ᱢᱚᱬᱮ ᱧᱤᱫᱟᱹ ᱥᱚᱨᱦᱟᱭ ᱫᱤᱥᱟᱹᱭ᱾ ᱤᱱᱟᱹ ᱯᱚᱨᱮ ᱢᱮᱱᱟᱜ ᱟᱠᱟᱫᱟ 5 ᱱᱟᱢᱵᱟᱨ ᱛᱷᱟᱨ, ᱮᱸᱜᱟ ᱟᱯᱟ ᱚᱠᱟᱨᱮᱱ ᱦᱳ, ᱪᱤᱪᱤᱱ ᱫᱚ ᱱᱩᱱᱟᱹᱜ ᱛᱟᱦᱮᱱᱟᱠᱚ, ᱦᱚᱯᱚᱱ ᱦᱚᱯᱚᱱ ᱮᱨᱟ ᱡᱚᱛᱚ ᱰᱟᱱᱴᱟ ᱫᱚᱦᱚ ᱠᱚᱨᱮ᱾ ᱟᱨᱢᱟ ᱜᱤᱫᱟᱹᱨ ᱯᱤᱫᱟᱹᱨ ᱢᱟᱭᱟ ᱡᱟᱞᱟ ᱱᱟᱹᱰᱤ ᱱᱟᱹᱰᱤ ᱜᱮ ᱫᱚᱦᱟᱭ ᱨᱮ᱾ 6 ᱱᱟᱢᱵᱟᱨ ᱛᱷᱟᱨ ᱨᱮ, ᱚᱠᱟᱨᱮᱱ ᱦᱚᱲ ᱵᱷᱟᱜᱽᱣᱟ ᱥᱤᱨᱯᱩᱡ ᱠᱷᱟᱴᱟᱣᱟᱠᱚ ᱪᱩᱯᱩᱡ, ᱫᱤᱠᱩ ᱴᱷᱮᱱ ᱛᱷᱚᱲᱟ ᱫᱟᱢ ᱛᱮ ᱟᱯᱱᱟᱨ ᱡᱟᱹᱛ ᱴᱷᱮᱱ ᱫᱚ ᱵᱟᱝ, ᱫᱤᱠᱩ ᱪᱮᱫ ᱡᱚᱢᱟᱜ ᱠᱩᱥᱤ ᱵᱟᱭ ᱡᱟᱹᱛᱟᱜ ᱫᱚ ᱵᱟᱝ᱾ ᱜᱚᱴᱟ ᱵᱚᱪᱷᱚᱨ ᱜᱤᱛᱤᱡ ᱫᱩᱲᱩᱵ, ᱟᱥᱟᱲ ᱥᱟᱱ ᱨᱮ ᱟᱹᱦᱩᱵ ᱪᱮᱦᱩᱵ, ᱠᱟᱹᱢᱤᱭᱟᱠᱚ ᱚᱠᱟᱨᱮᱱ ᱵᱟᱝ ᱩᱱᱟᱹᱜ ᱦᱤᱢᱟᱹᱞᱤᱭᱟᱹ᱾ ᱚᱠᱟ ᱫᱤᱥᱚᱢ ᱦᱚᱲ ᱱᱚᱝᱠᱟ ᱫᱚᱦᱟᱭ ᱱᱩᱱᱟᱹᱜ ᱤᱭᱟᱹ, ᱟᱯᱱᱟᱨ ᱡᱚᱢᱛᱮ ᱦᱚᱲ ᱚᱠᱟᱨᱮᱱ ᱧᱤᱫᱟᱹ ᱧᱩᱛ ᱯᱚᱨᱚᱵᱽ ᱡᱚᱠᱷᱮᱱ᱾ ᱵᱷᱤᱰᱤ ᱵᱟᱨᱟᱠ ᱛᱚᱸᱵᱳᱭ ᱛᱚᱸᱵᱳᱭ ᱛᱩᱢᱫᱟᱜ ᱴᱟᱢᱟᱠ ᱛᱮ ᱦᱟᱨᱚᱱ ᱦᱟᱛᱟᱣ ᱥᱮᱱᱚᱜ ᱟᱠᱚ ᱨᱟᱹᱥᱠᱟᱹ᱾ ᱢᱟᱱᱣᱟ ᱮᱸᱜᱟᱛ ᱢᱟᱹᱭᱡᱤ ᱠᱚᱫᱚ ᱯᱩᱛᱨᱤ ᱞᱮᱠᱟ ᱚᱠᱟ ᱨᱮᱫᱚ ᱢᱮᱞᱟ ᱨᱮᱠᱚ ᱮᱱᱮᱡ ᱠᱚᱣᱟ ᱫᱩᱱᱤᱭᱟᱹ ᱥᱟᱢᱟᱝ ᱨᱮᱦᱚᱸ᱾ ᱢᱟᱱᱚᱛ ᱵᱚᱫᱚᱞ ᱵᱮᱢᱟᱱᱚᱜ ᱠᱚ ᱚᱠᱟ ᱫᱤᱥᱚᱢ ᱦᱚᱲ ᱦᱳ, ᱚᱠᱟ ᱫᱤᱥᱚᱢ ᱠᱩᱲᱤ ᱠᱚᱲᱟ ᱧᱟᱢᱚᱜ ᱟᱠᱚ ᱚᱱᱠᱟᱱ ᱥᱚᱲᱟ᱾ ᱵᱮᱜᱚᱨ ᱛᱤᱨᱯᱤᱛ ᱨᱤᱪ ᱟᱨ ᱨᱚᱝ ᱛᱮ ᱚᱠᱛᱚ ᱠᱷᱮᱢᱟᱣᱟᱠᱚ ᱦᱟᱲᱟᱢ ᱵᱩᱰᱷᱤ ᱮᱨᱟ ᱟᱯᱟ ᱟᱹᱱ ᱵᱮᱜᱚᱨ ᱡᱚᱛᱚ᱾ ᱠᱩᱲᱤ ᱰᱟᱺᱜᱩᱣᱟᱹ ᱪᱷᱟᱹᱰᱣᱤ ᱡᱷᱚᱛᱚ ᱟᱹᱛᱩ ᱠᱚᱲᱟ ᱜᱩᱛᱤ ᱴᱷᱮᱱ ᱫᱚ ᱚᱠᱟᱨᱮ ᱵᱟᱝ ᱠᱚ ᱞᱮᱠᱟ ᱵᱤᱨ ᱵᱚᱞᱚᱜ ᱫᱩᱦᱟᱭ ᱡᱟᱶᱟᱭ ᱟᱯᱟ ᱵᱟᱨᱮ ᱫᱩᱞᱟᱹᱲ ᱢᱟᱱᱚᱛ᱾ ᱤᱱᱟᱹ ᱯᱚᱨᱮ 12 ᱱᱟᱢᱵᱟᱨ ᱨᱮ, ᱚᱠᱟ ᱡᱟᱹᱛ ᱨᱮ ᱡᱚᱵᱚᱨᱟᱱᱤ ᱦᱟᱭ ᱧᱟᱢᱟᱢ ᱥᱟᱦᱚᱛᱟ ᱚᱦᱟᱭ ᱚᱦᱟᱭ, ᱠᱟᱪᱟᱦᱟᱨᱤ ᱤᱫᱤᱭᱟᱠᱚ ᱯᱚᱧᱪᱟᱭᱮᱛ ᱵᱟᱹᱜᱤ ᱠᱟᱛᱮ᱾ ᱫᱷᱚᱨᱚᱢ ᱫᱟᱯᱟᱞ ᱫᱟᱹᱵᱤᱭᱟᱠᱚ ᱫᱷᱚᱨᱚᱢ ᱱᱚᱴᱟᱜ ᱠᱟᱛᱮ᱾ ᱱᱚᱝᱠᱟᱱ ᱠᱚ ᱦᱚᱲ ᱚᱠᱟᱨᱮᱱ ᱨᱟᱺᱰᱤ ᱢᱟᱹᱭᱡᱤ ᱡᱟᱹᱛ ᱦᱚᱨᱮᱱ᱾ ᱴᱩᱣᱟᱹᱨ ᱠᱩᱲᱤ ᱜᱤᱫᱟᱹᱨ ᱚᱦᱟᱭ ᱟᱯᱟᱛ ᱡᱩᱢᱤ ᱫᱷᱚᱱ ᱠᱷᱚᱱ ᱮᱲᱮ ᱠᱟᱛᱮ ᱞᱟᱜᱟ ᱠᱚᱠᱚ ᱠᱩᱢᱟᱹᱭᱟ ᱜᱮ ᱯᱮᱲᱟᱱ᱾ ᱡᱩᱣᱟᱹᱱ ᱠᱚᱲᱟ ᱚᱠᱟᱨᱮᱱ ᱵᱟᱝ ᱧᱟᱢᱚᱜ ᱟᱠᱚ ᱚᱠᱟᱨᱮ ᱵᱟᱝ, ᱮᱸᱜᱟᱛ ᱠᱚᱠᱚ ᱞᱟᱜᱟᱣ ᱠᱚᱣᱟ ᱟᱯᱟᱛ ᱥᱟᱶ ᱠᱚ ᱛᱟᱯᱟᱢ᱾ ᱮᱨᱟ ᱧᱩᱦᱩᱢ ᱜᱩᱛᱤ ᱫᱚᱦᱚ ᱚᱠᱟᱨᱮ ᱵᱟᱢ ᱟᱸᱡᱚᱢ, ᱱᱚᱝᱠᱟᱱ ᱛᱮ ᱯᱮᱨᱮᱡ ᱟᱠᱟᱱ ᱟᱵᱚ ᱱᱚᱣᱟ ᱥᱟᱱᱛᱟᱞ ᱯᱚᱨᱜᱚᱱ᱾ ᱥᱟᱱᱟᱢ ᱠᱷᱚᱱᱟᱜ ᱥᱚᱨᱚᱥ ᱜᱮᱭᱟ ᱮᱦᱩ ᱡᱚᱛᱚ ᱵᱚᱭᱦᱟ, ᱤᱧᱤᱧ ᱢᱮᱱᱟ ᱱᱚᱝᱠᱟᱱ ᱥᱚᱨᱮᱥ ᱵᱟᱝ ᱡᱟᱹᱨᱩᱲᱟᱵᱚᱱᱟ, ᱡᱟᱹᱨᱩᱲᱟᱵᱚᱱ, ᱦᱮᱸᱥᱮ? ᱛᱚ ᱱᱚᱰᱮ ᱜᱮ ᱱᱚᱣᱟ ᱚᱱᱚᱬᱦᱮ ᱫᱚ ᱢᱩᱪᱟᱹᱫ ᱠᱟᱱᱟ᱾ ᱛᱚ ᱱᱚᱰᱮ ᱡᱟᱦᱟᱸ 15 ᱜᱚᱴᱟᱝ ᱡᱟᱦᱟᱸ ᱛᱷᱟᱨ ᱥᱮ ᱯᱮᱲᱟ ᱵᱚᱱ ᱧᱮᱞ ᱠᱮᱫᱟ, ᱛᱚ ᱯᱨᱚᱛᱤᱴᱤ ᱛᱷᱟᱨ ᱥᱮ ᱯᱮᱲᱟ ᱨᱮᱜᱮ ᱡᱟᱦᱟᱸ ᱫᱚᱵᱚᱱ ᱧᱮᱞᱮᱫ ᱠᱟᱱᱟ ᱡᱮ ᱯᱩᱭᱞᱩ ᱨᱮᱜᱮ ᱡᱟᱦᱟᱸ ᱵᱚᱱ ᱧᱮᱞᱮᱫ ᱠᱟᱱᱟ ᱡᱮ ᱱᱚᱰᱮ ᱞᱟᱹᱭ ᱫᱟᱭ ᱚᱠᱟ ᱴᱚᱴᱷᱟ ᱨᱮᱱᱟᱜ ᱮᱵᱚᱝ ᱟᱵᱚ ᱥᱟᱱᱛᱟᱞ ᱦᱚᱲ ᱠᱚᱣᱟᱜ ᱥᱮ ᱥᱟᱱᱛᱟᱞ ᱯᱟᱨᱜᱟᱱᱟ ᱨᱮᱱ ᱡᱟᱦᱟᱸᱭ ᱦᱚᱲ ᱠᱚᱣᱟᱜ ᱫᱚᱥᱟ ᱥᱮ ᱪᱤᱛᱟᱹᱨ ᱚᱵᱚᱥᱛᱷᱟ, ᱱᱚᱣᱟ ᱠᱟᱛᱷᱟ ᱜᱮ ᱱᱚᱣᱟ ᱚᱱᱚᱬᱦᱮ ᱛᱟᱞᱟᱛᱮ ᱚᱱᱚᱬᱦᱤᱭᱟᱹ ᱯᱩᱥᱴᱟᱹᱣ ᱥᱟᱺᱦᱤᱡ ᱮ ᱥᱟᱵ ᱨᱟᱠᱟᱵ ᱟᱠᱟᱫᱟ᱾ ᱡᱮ ᱚᱸᱰᱮᱱ ᱠᱚ ᱦᱚᱲᱟᱜ ᱚᱠᱟ ᱞᱮᱠᱟᱱ ᱦᱟᱞᱚᱛ ᱥᱮ ᱚᱵᱚᱥᱛᱷᱟ ᱦᱩᱭ ᱟᱠᱟᱱᱟ, ᱚᱱᱟ ᱫᱚ ᱱᱚᱰᱮ ᱡᱟᱦᱟᱸ 15ᱴᱤ ᱡᱟᱦᱟᱸ ᱛᱷᱟᱨ ᱢᱮᱱᱟᱜ ᱟᱠᱟᱫᱟ ᱥᱮ ᱯᱮᱲᱟ, ᱚᱱᱟᱨᱮ ᱯᱚᱨᱤᱥᱠᱟᱨ ᱥᱮ ᱯᱩᱥᱴᱟᱹᱣ ᱥᱟᱺᱦᱤᱡ ᱡᱟᱦᱟᱸ ᱫᱚᱭ ᱞᱟᱹᱭ ᱥᱚᱫᱚᱨᱮᱫ ᱠᱟᱱᱟ᱾ ᱟᱨ ᱚᱠᱟ ᱞᱮᱠᱟᱱᱟᱜ ᱟᱵᱚ ᱡᱟᱱᱟᱢ ᱫᱤᱥᱚᱢ ᱨᱮ ᱚᱠᱟ ᱞᱮᱠᱟᱱᱟᱜ ᱡᱟᱹᱨᱩᱲ ᱵᱟᱝ ᱠᱟᱱᱟ ᱥᱮ ᱞᱟᱹᱠᱛᱤ ᱵᱟᱹᱱᱩᱜ ᱟᱠᱟᱫᱟ, ᱚᱱᱠᱟᱱᱟᱜ ᱜᱮ ᱟᱵᱚ ᱱᱚᱣᱟ ᱥᱟᱱᱛᱟᱞ ᱯᱟᱨᱜᱟᱱᱟ ᱨᱮ ᱱᱚᱣᱟ ᱫᱚ ᱧᱮᱞ ᱧᱟᱢᱚᱜ ᱠᱟᱱᱟ᱾ ᱮᱵᱚᱝ ᱚᱱᱟᱛᱮ ᱠᱤᱱᱛᱩ ᱟᱵᱚ ᱥᱟᱱᱛᱟᱞ ᱯᱟᱨᱜᱟᱱᱟ ᱪᱤᱠᱟᱹ ᱠᱟᱱᱟ, ᱚᱱᱚᱲᱤᱭᱟᱹ ᱱᱚᱰᱮ ᱵᱮᱝᱜᱟᱛᱢᱚᱠ ᱵᱷᱟᱵᱽᱛᱮ ᱥᱮ ᱠᱚ ᱞᱟᱹᱭᱟ ᱡᱮ ᱚᱱᱠᱟᱱᱟᱜ ᱠᱟᱛᱷᱟ ᱞᱮᱠᱟᱛᱮ ᱱᱚᱰᱮ ᱥᱚᱫᱚᱨᱮᱫ ᱠᱟᱱᱟ ᱡᱮ ᱥᱚᱨᱮᱥ ᱜᱮᱭᱟ ᱥᱟᱱᱟᱢ ᱠᱷᱚᱱᱟᱜ, ᱦᱮᱸᱥᱮ, ᱟᱵᱚ ᱡᱟᱱᱟᱢ ᱫᱤᱥᱚᱢ᱾ ᱢᱮᱱᱫᱚ ᱪᱮᱫ ᱠᱚᱛᱮ ᱥᱚᱨᱮᱥ ᱠᱟᱱᱟ ᱱᱚᱰᱮ ᱠᱤᱱᱛᱩ ᱯᱨᱚᱛᱤᱴᱤ ᱯᱮᱨᱟ ᱨᱮ ᱠᱤᱱᱛᱩ ᱚᱱᱚᱬᱦᱤᱭᱟᱹ ᱞᱟᱹᱭ ᱥᱚᱫᱚᱨᱮᱫ ᱠᱟᱱᱟ, ᱦᱮᱸᱥᱮ᱾ ᱛᱚ ᱮᱨᱯᱚᱨᱮ ᱵᱚᱱ ᱧᱮᱞᱟ ᱱᱚᱣᱟ ᱡᱟᱦᱟᱸ 15ᱴᱤ ᱡᱟᱦᱟᱸ ᱯᱮᱨᱟ ᱵᱚᱱ ᱧᱮᱞ ᱠᱮᱫᱟ, ᱚᱱᱟ ᱨᱮᱱᱟᱜ ᱡᱟᱦᱟᱸ ᱡᱩᱫᱤ ᱵᱚᱱ ᱧᱮᱞᱟ ᱥᱟᱨ ᱠᱟᱛᱷᱟ, ᱡᱟᱦᱟᱸ ᱫᱚ ᱟᱯᱮᱭᱟᱜ ᱱᱳᱴᱥ ᱞᱮᱠᱟᱛᱮ ᱡᱟᱦᱟᱸ ᱫᱚ 5 ᱱᱟᱢᱵᱟᱨ ᱨᱮᱱᱟᱜ ᱦᱩᱭᱩᱜ ᱥᱮ 10 ᱱᱟᱢᱵᱟᱨ ᱨᱮᱱᱟᱜ ᱦᱩᱭᱩᱜ, ᱡᱟᱦᱟᱸ ᱫᱚ ᱣᱟᱨᱰ ᱞᱤᱢᱤᱴ ᱞᱮᱠᱟᱛᱮ ᱛᱟᱦᱮᱱᱟ, ᱚᱱᱠᱟᱱᱟᱜ ᱱᱳᱴ ᱜᱮ ᱥᱟᱯᱲᱟᱣ ᱟᱠᱟᱱᱟ ᱥᱮ ᱚᱱᱠᱟᱱᱟᱜ ᱱᱳᱴᱥ ᱜᱮ ᱠᱤᱱᱛᱩ ᱟᱯᱮ ᱯᱮ ᱧᱟᱢᱟ, ᱦᱮᱸᱥᱮ᱾ ᱟᱨ ᱵᱟᱝᱠᱷᱟᱱ ᱡᱩᱫᱤ ᱯᱮ ᱢᱮᱱᱟ ᱡᱮ ᱟᱹᱰᱤ ᱟᱛᱷᱟᱢ ᱥᱟᱺᱦᱤᱡ ᱢᱟᱱᱮ ᱚᱞ, ᱦᱮᱸ, ᱢᱮᱱᱫᱚ ᱡᱟᱦᱟᱸ ᱫᱚ ᱥᱟᱢᱴᱟᱣ ᱥᱟᱺᱦᱤᱡ ᱫᱚ ᱵᱟᱝ ᱨᱮᱦᱚᱸ, ᱦᱮᱸ, ᱱᱚᱰᱮ ᱫᱚ ᱠᱤᱱᱛᱩ ᱚᱱᱠᱟᱱᱟᱜ ᱠᱟᱛᱷᱟ ᱫᱚ ᱵᱟᱝ ᱠᱟᱱᱟ᱾ ᱱᱚᱰᱮ ᱡᱟᱦᱟᱸ ᱥᱟᱨ ᱠᱟᱛᱷᱟ ᱱᱚᱰᱮ ᱢᱤᱫᱴᱟᱝ ᱵᱮᱱᱟᱣ ᱦᱩᱭ ᱠᱟᱱᱟ, ᱚᱱᱚᱬᱦᱮ ᱟᱵᱚ ᱡᱟᱱᱟᱢ ᱫᱤᱥᱚᱢ ᱨᱮᱱᱟᱜ ᱥᱟᱨ ᱠᱟᱛᱷᱟ᱾ ᱱᱚᱰᱮ ᱡᱟᱦᱟᱸ ᱣᱟᱨᱰ ᱞᱤᱢᱤᱴ ᱛᱟᱦᱮᱱᱟ ᱢᱤᱫᱴᱟᱝ 5 ᱱᱟᱢᱵᱟᱨ ᱚᱞ ᱞᱟᱹᱜᱤᱫ ᱛᱮ ᱡᱟᱦᱟᱸ, ᱥᱮ 10 ᱱᱟᱢᱵᱟᱨ ᱚᱞ ᱞᱟᱹᱜᱤᱫ ᱛᱮ ᱡᱟᱦᱟᱸ, ᱛᱚ ᱛᱤᱱᱟᱹᱜ ᱟᱹᱲᱟᱹ ᱛᱮ ᱜᱟᱵᱟᱱ ᱦᱩᱭᱩᱜᱼᱟ ᱚᱱᱟ ᱱᱳᱴ᱾ ᱛᱚ ᱚᱱᱠᱟ ᱞᱮᱠᱟᱱᱟᱜ ᱜᱮ ᱱᱚᱰᱮ ᱟᱯᱮ ᱯᱮ ᱧᱟᱢᱟ, ᱦᱮᱸᱥᱮ᱾ ᱱᱚᱰᱮ ᱡᱟᱦᱟᱸ ᱱᱚᱣᱟ ᱥᱟᱨ ᱠᱟᱛᱷᱟ ᱥᱮ ᱥᱟᱢᱟᱨᱤ ᱱᱚᱰᱮ ᱵᱮᱱᱟᱣ ᱦᱩᱭ ᱠᱟᱱᱟ, ᱛᱚ ᱚᱱᱟ ᱟᱵᱚ ᱠᱟᱹᱴᱤᱡ ᱧᱮᱞ ᱯᱮ ᱡᱮ ᱮᱵᱚᱝ ᱚᱠᱟ ᱞᱮᱠᱟ ᱱᱚᱣᱟ ᱦᱩᱭᱩᱜ ᱠᱟᱱᱟ ᱥᱮ ᱵᱟᱝ ᱮᱵᱚᱝ ᱛᱤᱱᱟᱹᱜ ᱟᱹᱲᱟᱹᱛᱮ ᱢᱮᱱᱟᱜ ᱟᱠᱟᱫᱟ᱾ ᱱᱚᱰᱮ ᱯᱳᱭᱞᱳ ᱨᱮᱜᱮ ᱡᱩᱫᱤ ᱵᱚᱱ ᱧᱮᱞᱟ, ᱱᱚᱰᱮ ᱯᱮ ᱧᱮᱞ ᱫᱟᱲᱮᱭᱟᱜ ᱠᱟᱱᱟ ᱡᱮ ᱥᱟᱨ ᱠᱟᱛᱷᱟ, ᱡᱮ ᱱᱚᱣᱟ ᱚᱱᱚᱬᱦᱮ ᱨᱮ ᱡᱩᱫᱤ ᱦᱚᱭᱛᱳ ᱱᱚᱰᱮ ᱠᱟᱹᱴᱤᱡ ᱵᱟᱱᱟᱱ ᱠᱚ ᱢᱤᱥᱴᱮᱠ ᱫᱟᱲᱮᱭᱟᱜᱼᱟ, ᱛᱚ ᱚᱱᱟ ᱠᱚ ᱴᱷᱤᱠ ᱦᱩᱭᱩᱜᱼᱟ, ᱥᱩᱫᱷᱟᱹᱨ ᱦᱩᱭᱩᱜᱼᱟ᱾ ᱱᱚᱰᱮ ᱟᱯᱮ ᱩᱫᱩᱜ ᱞᱟᱹᱜᱤᱫ ᱛᱮ ᱱᱚᱣᱟ ᱱᱳᱴ ᱢᱤᱫᱴᱟᱝ ᱡᱟᱦᱟᱸ ᱫᱚ ᱩᱫᱩᱜ ᱟᱯᱮ ᱦᱩᱭᱩᱜ ᱠᱟᱱᱟ᱾ ᱱᱚᱣᱟ ᱚᱱᱚᱬᱦᱮ ᱨᱮ ᱚᱱᱚᱞᱤᱭᱟᱹ ᱫᱚ ᱟᱵᱚ ᱡᱟᱱᱟᱢ ᱫᱤᱥᱚᱢ ᱥᱮ ᱥᱟᱱᱛᱟᱞ ᱯᱟᱨᱜᱟᱱᱟ ᱨᱮᱱᱟᱜ ᱱᱟᱦᱟᱜ ᱚᱵᱚᱥᱛᱷᱟ ᱤᱫᱤ ᱠᱟᱛᱮ ᱟᱹᱰᱤ ᱫᱩᱠ ᱟᱨ ᱟᱸᱫᱷᱟ ᱠᱟᱛᱷᱟᱭ ᱞᱟᱹᱭ ᱥᱚᱫᱚᱨ ᱟᱠᱟᱫᱟ᱾ ᱚᱱᱚᱞᱤᱭᱟᱹ ᱞᱮᱠᱟᱛᱮ ᱱᱚᱣᱟ ᱫᱤᱥᱚᱢ ᱫᱚ ᱨᱮᱸᱜᱮᱡ ᱦᱚᱲᱛᱮ ᱯᱮᱨᱮᱡ ᱟᱠᱟᱱᱟ ᱟᱨ ᱱᱚᱰᱮ ᱫᱚ ᱞᱮᱞᱦᱟ ᱥᱮ ᱟᱹᱠᱤᱞ ᱵᱟᱹᱱᱩᱜ ᱟᱱ ᱦᱚᱲ ᱠᱚᱣᱟᱜ ᱜᱮ ᱵᱟᱹᱲᱛᱤ ᱵᱟᱥᱟ ᱥᱮ ᱜᱤᱨᱟᱹᱵᱟᱹᱥᱤ ᱠᱟᱛᱮ ᱢᱮᱱᱟᱜ ᱟᱠᱟᱫ ᱠᱚᱣᱟ᱾ ᱱᱚᱰᱮ ᱠᱚ ᱦᱚᱲ ᱫᱚ ᱚᱞᱚᱜ ᱯᱟᱲᱦᱟᱣ ᱵᱟᱹᱜᱤ ᱠᱟᱛᱮ ᱠᱩᱸᱭ ᱨᱚᱴᱮ ᱞᱮᱠᱟ ᱢᱮᱱᱟᱜ ᱠᱚᱣᱟ᱾ ᱥᱟᱶᱛᱟ ᱨᱮ ᱦᱤᱥᱠᱟᱹ ᱦᱩᱞᱩᱢ, ᱪᱮᱯᱮᱡ ᱪᱚᱯᱚᱲ ᱟᱨ ᱵᱟᱹᱲᱤᱡ ᱰᱟᱦᱟᱨ ᱛᱮ ᱪᱟᱞᱟᱜ ᱨᱮᱱᱟᱜ ᱪᱤᱛᱟᱹᱨ ᱧᱮᱞ ᱟᱠᱟᱱᱟ᱾ ᱚᱱᱚᱬᱦᱮ ᱨᱮ ᱞᱟᱹᱭ ᱟᱠᱟᱱᱟ ᱡᱮ ᱦᱚᱲ ᱠᱚ ᱟᱯᱱᱟᱨ ᱞᱟᱹᱜᱤᱫ ᱫᱚ ᱵᱟᱠᱚ ᱤᱭᱟᱹᱜᱼᱟ, ᱢᱮᱱᱠᱷᱟᱱ ᱫᱤᱠᱩ ᱥᱮ ᱮᱴᱟᱜ ᱦᱚᱲ ᱴᱷᱮᱱ ᱫᱚ ᱠᱚᱲᱟ ᱫᱟᱢ ᱛᱮᱠᱚ ᱦᱟᱛᱟᱣᱟ᱾ ᱯᱟᱨᱟᱵᱽ ᱯᱩᱱᱭᱟᱹᱭ ᱥᱮ ᱨᱟᱹᱥᱠᱟᱹ ᱧᱩᱛᱩᱢ ᱛᱮ ᱦᱟᱲᱟᱢ ᱵᱩᱰᱷᱤ ᱟᱭᱳ ᱵᱟᱵᱟ ᱠᱚ ᱦᱤᱲᱤᱧ ᱠᱟᱛᱮ ᱡᱩᱣᱟᱹᱱ ᱠᱚᱲᱟ ᱠᱩᱲᱤ ᱠᱚ ᱵᱟᱹᱲᱤᱡ ᱰᱟᱦᱟᱨ ᱛᱮᱠᱚ ᱪᱟᱞᱟᱜ ᱠᱟᱱᱟ ᱟᱨ ᱢᱟᱹᱱ ᱤᱡᱽᱡᱚᱛ ᱠᱚ ᱟᱫ ᱮᱫᱟ᱾ ᱟᱹᱛᱩ ᱨᱮᱱᱟᱜ ᱵᱤᱪᱟᱹᱨ ᱵᱟᱹᱜᱤ ᱠᱟᱛᱮ ᱠᱟᱪᱷᱟᱹᱨᱤ ᱥᱮ ᱠᱳᱨᱴ ᱠᱟᱪᱷᱟᱹᱨᱤ ᱛᱮᱠᱚ ᱫᱟᱹᱲ ᱠᱟᱛᱮ ᱟᱯᱱᱟᱨᱟᱜ ᱵᱷᱚᱨᱚᱢ ᱠᱚ ᱛᱩᱯᱩᱞ ᱥᱚᱫᱚᱨ ᱮᱫᱟ᱾ ᱢᱩᱪᱟᱹᱫ ᱨᱮ ᱚᱱᱚᱞᱤᱭᱟᱹ ᱟᱹᱰᱤ ᱵᱷᱮᱠ ᱥᱮ ᱚᱱᱮ ᱚᱱᱠᱟᱱᱟᱜ ᱞᱟᱸᱫᱟ ᱨᱮᱱᱟᱜ ᱠᱟᱛᱷᱟ ᱠᱟᱛᱮ ᱢᱮᱱ ᱟᱠᱟᱫᱟ ᱡᱮ ᱱᱚᱝᱠᱟᱱ ᱥᱚᱨᱮᱥ ᱜᱩᱱ ᱛᱮ ᱯᱮᱨᱮᱡ ᱟᱠᱟᱱ ᱟᱵᱚᱣᱟᱜ ᱫᱤᱥᱚᱢ ᱫᱚ ᱟᱹᱰᱤ ᱥᱚᱨᱚᱥᱟ᱾ ᱢᱮᱱᱠᱷᱟᱱ ᱥᱟᱹᱨᱤ ᱛᱮᱫᱚ ᱱᱚᱝᱠᱟᱱᱟᱜ ᱥᱚᱨᱚᱥ ᱫᱚ ᱵᱟᱝ ᱡᱟᱹᱨᱩᱲ ᱟᱵᱚᱱᱟ᱾ ᱢᱮᱱᱫᱚ ᱱᱚᱝᱠᱟᱱᱟᱜ ᱥᱚᱨᱚᱥ ᱥᱮ ᱥᱚᱨᱮᱥ ᱠᱟᱱᱟ ᱱᱚᱝᱠᱟᱱᱟᱜ ᱠᱟᱹᱢᱤ ᱠᱟᱨᱫᱷᱟᱹᱱᱤ ᱛᱮ, ᱚᱱᱟ ᱠᱤᱱᱛᱩ ᱥᱟᱹᱨᱤᱜᱮ ᱟᱵᱚᱣᱟᱜ ᱫᱤᱥᱚᱢ ᱨᱮ ᱥᱮ ᱟᱵᱚᱣᱟᱜ ᱥᱚᱢᱟᱡᱽ ᱨᱮ ᱵᱟᱝ ᱞᱟᱹᱠᱛᱤ ᱠᱟᱱᱟ᱾ ᱦᱮᱸᱥᱮ? ᱤᱱᱟᱹ ᱯᱚᱨᱮ ᱡᱟᱦᱟᱸ ᱱᱚᱰᱮ ᱵᱚᱱ ᱧᱮᱞᱮᱫ ᱠᱟᱱᱟ ᱡᱮ ᱞᱟᱛᱟᱨ ᱨᱮᱜᱮ ᱟᱨᱚ ᱢᱮᱱᱟᱜ ᱟᱠᱟᱫᱟ ᱡᱮ ᱟᱹᱲᱟᱹ, ᱣᱟᱨᱰ ᱮᱵᱚᱝ ᱚᱱᱟ ᱨᱮᱱᱟᱜ ᱢᱤᱱᱤᱝ ᱠᱚ, ᱡᱟᱦᱟᱸ ᱚᱱᱚᱬᱦᱮ ᱠᱷᱚᱱ ᱡᱟᱦᱟᱸ ᱠᱚᱵᱚᱱ ᱧᱟᱢᱟ, ᱚᱱᱟ ᱠᱚ ᱨᱮᱱᱟᱜ ᱢᱤᱱᱤᱝ ᱠᱚ ᱠᱤᱱᱛᱩ ᱟᱯᱮ ᱯᱮ ᱧᱮᱞ ᱫᱟᱲᱮᱭᱟᱜᱼᱟ ᱥᱮ ᱱᱚᱝᱠᱟᱱᱟᱜ ᱜᱟᱞᱚᱪ ᱦᱩᱭᱩᱜᱼᱟ᱾ ᱟᱫᱚ ᱢᱮᱱᱟᱜ ᱟᱠᱟᱫᱟ᱾ ᱤᱱᱟᱹ ᱯᱚᱨᱮ ᱞᱟᱛᱟᱨ ᱨᱮᱜᱮ ᱧᱮᱞ ᱯᱮ ᱵᱟᱪᱷᱟᱣ ᱠᱩᱠᱞᱤ, ᱢᱮᱱᱫᱚ MCQ ᱛᱟᱞᱟᱛᱮ ᱡᱟᱦᱟᱸ ᱫᱚ ᱱᱮᱛᱟᱨ ᱵᱤᱵᱷᱤᱱᱱᱚ ᱵᱤᱱᱤᱰ ᱯᱚᱨᱤᱠᱠᱷᱟ ᱠᱚᱨᱮ, ᱢᱮᱱᱫᱚ ᱡᱟᱦᱟᱸ ᱫᱚ SSC, JSSC ᱮᱵᱚᱝ ᱳᱭᱮᱥᱴ ᱵᱮᱝᱜᱚᱞ SSC ᱮᱵᱚᱝ ᱱᱮᱴ ᱮᱵᱚᱝ ᱥᱮᱴ, ᱡᱟᱦᱟᱸ ᱨᱮᱵᱚᱱ ᱧᱮᱞᱟ ᱡᱮ ᱱᱚᱝᱠᱟᱱ MCQ type ᱠᱩᱠᱞᱤ ᱦᱚᱸ ᱠᱤᱱᱛᱩ ᱟᱯᱮ ᱱᱚᱣᱟ ᱚᱱᱚᱬᱦᱮ ᱥᱮ ᱡᱟᱦᱟᱸ ᱠᱟᱹᱦᱱᱤ ᱥᱮ ᱜᱟᱢᱟᱢ, ᱜᱟᱭᱟᱱ ᱡᱟᱦᱟᱸ ᱠᱚ ᱢᱮᱱᱟᱜ ᱟᱠᱟᱫᱟ, ᱚᱱᱟ ᱠᱚᱦᱚᱸ ᱠᱤᱱᱛᱩ ᱟᱯᱮ ᱯᱮ ᱧᱟᱢᱟ᱾ ᱛᱟᱦᱚᱞᱮ ᱢᱤᱫᱴᱟᱝ ᱡᱟᱦᱟᱸ ᱫᱚ ᱱᱚᱣᱟ ᱢᱤᱫᱴᱟᱝ ᱟᱯᱮᱭᱟᱜ ᱥᱩᱫᱷᱩ ᱠᱚᱞᱮᱡᱽ ᱨᱮᱫᱚ ᱵᱟᱝ ᱠᱟᱱᱟ, ᱛᱟᱭᱚᱢ ᱫᱟᱨᱟᱢ ᱡᱟᱦᱟᱸ ᱫᱚ ᱟᱯᱮ ᱯᱨᱤᱯᱟᱨᱮᱥᱚᱱ ᱥᱮ ᱱᱚᱣᱟ SSC ᱥᱮ JSSC ᱥᱮ ᱱᱮᱴ ᱥᱮᱴ ᱡᱟᱦᱟᱸ ᱵᱤᱱᱤᱰ ᱠᱚ ᱦᱩᱭᱩᱜᱼᱟ, ᱚᱱᱟ ᱞᱟᱹᱜᱤᱫ ᱛᱮᱦᱚᱸ ᱠᱤᱱᱛᱩ ᱟᱯᱮ ᱱᱚᱰᱮ ᱠᱷᱚᱱᱟᱜ ᱜᱮ ᱯᱨᱤᱯᱟᱨᱮᱥᱚᱱ ᱦᱩᱭᱩᱜ ᱛᱟᱯᱮᱭᱟ, ᱦᱮᱸ ᱥᱮ, ᱚᱱᱟ ᱨᱤᱞᱮᱴᱮᱰ᱾ ᱤᱱᱟᱹ ᱯᱚᱨᱮ ᱡᱟᱦᱟᱸ ᱫᱚ ᱛᱟᱦᱮᱱ ᱠᱟᱱᱟ ᱱᱚᱰᱮ ᱡᱮ ᱡᱤᱞᱤᱧ ᱠᱩᱠᱞᱤ ᱟᱨ ᱛᱮᱞᱟ, ᱞᱚᱝ ᱠᱚᱥᱪᱮᱱ ᱮᱱᱥᱟᱨ ᱠᱚ, ᱱᱚᱣᱟ ᱦᱚᱸ ᱠᱤᱱᱛᱩ ᱟᱯᱮ ᱚᱱᱮᱧ ᱞᱟᱹᱭ ᱠᱮᱫᱟ ᱡᱮ ᱱᱚᱣᱟ ᱚᱱᱚᱬᱦᱮ ᱠᱷᱚᱱᱟᱜ ᱥᱮ ᱠᱟᱹᱦᱱᱤ ᱠᱷᱚᱱᱟᱜ ᱥᱮ ᱜᱟᱢᱟᱢ ᱠᱷᱚᱱᱟᱜ, ᱜᱟᱭᱟᱱ ᱠᱷᱚᱱᱟᱜ, ᱡᱟᱦᱟᱸ ᱠᱷᱚᱱᱟᱜ ᱜᱮ ᱟᱯᱮ ᱚᱱᱠᱟᱱᱟᱜ ᱢᱮᱴᱮᱨᱤᱭᱟᱞᱥ ᱯᱮ ᱧᱟᱢᱟ, ᱦᱮᱸ ᱥᱮ᱾ ᱛᱚ ᱱᱚᱰᱮ ᱡᱩᱫᱤ ᱢᱤᱫᱴᱟᱝ ᱠᱩᱠᱞᱤ ᱱᱚᱰᱮ ᱵᱚᱱ ᱧᱮᱞ ᱞᱮᱜᱮ, ᱡᱟᱦᱟᱸ ᱫᱚ ᱟᱵᱚ ᱡᱟᱱᱟᱢ ᱫᱤᱥᱚᱢ ᱚᱱᱚᱬᱦᱮ ᱨᱮ ᱚᱱᱚᱬᱦᱤᱭᱟᱹ ᱥᱟᱶᱛᱟ ᱨᱮᱭᱟᱜ ᱪᱮᱫ ᱪᱮᱫ ᱵᱟᱹᱲᱤᱡ ᱪᱤᱛᱟᱹᱨ ᱠᱚᱭ ᱥᱚᱫᱚᱨ ᱟᱠᱟᱫᱟ᱾ ᱱᱚᱰᱮ ᱡᱟᱦᱟᱸ ᱚᱱᱚᱬᱦᱮ ᱯᱟᱲᱦᱟᱣ ᱠᱟᱛᱮ ᱟᱵᱚ ᱵᱚᱱ ᱧᱮᱞ ᱠᱮᱫᱟ, ᱥᱮ ᱡᱟᱦᱟᱸ ᱵᱚᱱ ᱵᱩᱡᱽ ᱫᱟᱲᱮᱭᱟᱜ ᱠᱟᱱᱟ, ᱦᱮᱸ ᱥᱮ, ᱡᱮ ᱱᱚᱰᱮ ᱛᱮᱞᱟ ᱞᱮᱠᱟ ᱡᱟᱦᱟᱸ ᱞᱮᱫᱟ, ᱟᱵᱚ ᱡᱟᱱᱟᱢ ᱫᱤᱥᱚᱢ ᱚᱱᱚᱬᱦᱮ ᱨᱮ ᱚᱱᱚᱞᱤᱭᱟᱹ ᱥᱟᱱᱛᱟᱞ ᱥᱟᱶᱛᱟ ᱨᱮᱭᱟᱜ ᱟᱭᱢᱟ ᱵᱟᱹᱲᱤᱡ ᱪᱤᱛᱟᱹᱨ ᱠᱚᱭ ᱥᱟᱵ ᱨᱟᱠᱟᱵ ᱟᱠᱟᱫᱟ᱾ ᱚᱱᱟ ᱠᱚ ᱞᱟᱛᱟᱨ ᱨᱮ ᱢᱤᱫᱴᱟᱝ ᱯᱚᱭᱮᱱᱴ ᱠᱟᱛᱮ ᱢᱮᱱᱟᱜ ᱟᱠᱟᱫᱟ ᱡᱮ ᱚᱞᱚᱜ ᱯᱟᱲᱦᱟᱣ ᱨᱮᱭᱟᱜ ᱚᱵᱷᱟᱵᱽ, ᱦᱮᱸ ᱥᱮ᱾ ᱫᱚᱥᱟᱨ ᱯᱚᱭᱮᱱᱴ ᱨᱮ ᱢᱮᱱᱟᱜ ᱟᱠᱟᱫᱟ ᱦᱤᱥᱠᱟᱹ ᱟᱨ ᱨᱮᱯᱮᱡ ᱨᱚᱯᱚᱲ ᱥᱮ ᱚᱱᱠᱟᱱᱟᱜ ᱡᱟᱦᱟᱸ ᱠᱟᱛᱷᱟ᱾ 3 ᱱᱟᱢᱵᱟᱨ ᱨᱮ ᱢᱮᱱᱟᱜ ᱟᱠᱟᱫᱟ ᱠᱩᱲᱤᱭᱟᱹ ᱟᱨ ᱟᱹᱞᱤᱥᱤᱭᱟᱹ ᱵᱷᱟᱵᱽ, ᱡᱟᱦᱟᱸ ᱫᱚ ᱟᱵᱚ ᱵᱟᱝ ᱠᱟᱹᱢᱤ ᱠᱟᱛᱮ ᱡᱟᱦᱟᱱᱟᱜ ᱵᱚᱱ ᱟᱥᱚᱜ ᱠᱟᱱᱟ᱾ ᱦᱮᱸ, ᱛᱟᱨᱯᱚᱨᱮ 4 ᱱᱟᱢᱵᱟᱨ ᱨᱮ ᱢᱮᱱᱟᱜ ᱟᱠᱟᱫᱟ ᱯᱚᱨᱚᱵᱽ ᱨᱮ ᱵᱟᱹᱲᱤᱡ ᱠᱟᱹᱢᱤ ᱦᱚᱨᱟ᱾ ᱯᱚᱨᱚᱵᱽ ᱯᱩᱱᱟᱹᱭ ᱨᱮ ᱟᱵᱚᱣᱟᱜ ᱡᱟᱦᱟᱸ ᱞᱮᱠᱟᱱᱟᱜ ᱯᱚᱨᱚᱵᱽ ᱠᱚ ᱢᱮᱱᱟᱜ ᱟᱠᱟᱫᱟ ᱥᱟᱶᱛᱟ ᱨᱮᱱᱟᱜ, ᱚᱱᱟᱨᱮ ᱠᱤᱱᱛᱩ ᱵᱟᱹᱲᱤᱡ ᱠᱟᱹᱢᱤᱭ ᱫᱟᱵᱚᱱ᱾ ᱫᱚᱥᱟᱨ ᱠᱟᱛᱷᱟ, 5 ᱱᱟᱢᱵᱟᱨ ᱨᱮ ᱢᱮᱱᱟᱜ ᱟᱠᱟᱫᱟ ᱵᱤᱪᱟᱹᱨ ᱵᱮᱵᱚᱥᱛᱷᱟ ᱨᱟᱹᱯᱩᱫ᱾ ᱱᱚᱣᱟ ᱚᱱᱚᱬᱦᱮ ᱨᱮ ᱱᱚᱣᱟ ᱢᱚᱬᱮ ᱜᱚᱴᱟᱝ ᱡᱟᱦᱟᱸ ᱠᱟᱨᱚᱱ, ᱦᱮᱸᱥᱮ, ᱛᱚ ᱱᱚᱣᱟ ᱫᱚ ᱠᱤᱱᱛᱩ ᱡᱟᱦᱟᱸ ᱠᱩᱠᱞᱤ ᱞᱚᱝ ᱠᱚᱥᱪᱮᱱ ᱮᱱᱥᱟᱨ ᱠᱟᱱᱟ, ᱛᱚ ᱱᱚᱣᱟ ᱨᱮ ᱟᱯᱮ ᱯᱮ ᱧᱮᱞ ᱫᱟᱲᱮᱭᱟᱜ ᱠᱟᱱᱟ ᱡᱮ ᱡᱟᱦᱟᱸ ᱫᱚ 5 ᱱᱟᱢᱵᱟᱨ ᱨᱮᱱᱟᱜ ᱦᱩᱭᱩᱜ ᱥᱮ 10 ᱱᱟᱢᱵᱟᱨ ᱨᱮᱱᱟᱜ ᱦᱚᱸ ᱠᱤᱱᱛᱩ ᱛᱮᱞᱟ ᱞᱮᱠᱟᱛᱮ ᱜᱟᱱᱚᱜᱼᱟ᱾ ᱛᱚ ᱢᱟ ᱮᱱᱠᱷᱟᱱ ᱡᱟᱦᱟᱸᱭ ᱠᱚ ᱮᱠᱷᱚᱱᱳ ᱥᱮᱪᱮᱫ ᱥᱟᱹᱲᱤᱢ ᱚᱱᱞᱟᱭᱤᱱ ᱠᱞᱟᱥ ᱨᱮ ᱟᱹᱣᱨᱤ ᱯᱮ ᱮᱰᱢᱤᱥᱚᱱᱚᱜᱼᱟ, ᱟᱯᱮ ᱞᱚᱜᱚᱱ ᱮᱰᱢᱤᱥᱚᱱᱚᱜ ᱯᱮ ᱟᱨ ᱠᱞᱟᱥ ᱠᱚ ᱡᱚᱭᱮᱱ ᱛᱟᱵᱚᱱ᱾ ᱟᱨ ᱵᱟᱝᱠᱷᱟᱱ ᱡᱟᱦᱟᱸᱭ ᱯᱮ ᱢᱚᱱᱮᱭᱮᱫ ᱠᱟᱱ ᱠᱷᱟᱱ ᱡᱮ ᱵᱟᱝ, ᱟᱞᱮ ᱰᱮᱢᱳ ᱠᱞᱟᱥ ᱧᱮᱞ ᱠᱟᱛᱮ ᱯᱚᱨᱚᱵᱚᱨᱛᱤ ᱨᱮ ᱠᱩᱠᱞᱤ ᱠᱚ ᱯᱩᱨᱟᱹ ᱟᱨᱠᱤ ᱟᱯᱮᱭᱟᱜ ᱢᱚᱱᱮᱨᱮ ᱡᱟᱦᱟᱸ ᱠᱩᱠᱞᱤ ᱠᱚ ᱢᱮᱱᱟᱜ ᱟᱠᱟᱫᱟ ᱚᱱᱟ, ᱦᱮᱸ, ᱥᱚᱫᱚᱨ ᱠᱟᱛᱮ ᱦᱚᱸ ᱟᱯᱮ ᱠᱞᱟᱥ ᱱᱚᱣᱟ ᱨᱮᱯᱮ ᱡᱚᱭᱮᱱ ᱫᱟᱲᱮᱭᱟᱜᱼᱟ᱾ ᱛᱚ ᱱᱚᱜᱼᱚ ᱱᱚᱝᱠᱟ ᱡᱟᱦᱟᱸ ᱩᱫᱩᱜ ᱦᱩᱭᱱᱟ ᱡᱮ ᱰᱮᱢᱳ, ᱛᱮᱦᱮᱧᱟᱜ ᱡᱟᱦᱟᱸ ᱰᱮᱢᱳ ᱠᱞᱟᱥ ᱠᱟᱱᱟ, ᱡᱮᱦᱮᱛᱩ ᱞᱟᱹᱭ ᱦᱩᱭ ᱞᱮᱱ ᱛᱟᱦᱮᱱᱟ 1 ᱡᱟᱱᱩᱣᱟᱨᱤ ᱠᱷᱚᱱᱟᱜ ᱱᱚᱣᱟ ᱠᱞᱟᱥ ᱫᱚ ᱮᱛᱚᱦᱚᱵᱚᱜ ᱠᱟᱱᱟ᱾ ᱮᱵᱚᱝ ᱱᱚᱣᱟ ᱜᱨᱮᱡᱩᱭᱮᱥᱚᱱ ᱨᱮ ᱡᱟᱦᱟᱸᱭ ᱠᱚ ᱯᱟᱲᱦᱟᱜ ᱠᱟᱱᱟ, ᱥᱟᱶᱛᱮ ᱢᱟᱥᱴᱟᱨ ᱰᱤᱜᱽᱨᱤ ᱥᱮ ᱮᱢ ᱮ ᱡᱟᱦᱟᱸᱭ ᱠᱚ ᱯᱟᱲᱦᱟᱜ ᱠᱟᱱ ᱛᱟᱵᱚᱱᱟ, ᱩᱱᱠᱩ ᱠᱚᱦᱚᱸ ᱥᱟᱱᱟᱢ ᱠᱚᱜᱮ ᱢᱟᱱᱮ ᱜᱟᱭᱤᱰ ᱦᱩᱭᱩᱜᱼᱟ ᱚᱱᱞᱟᱭᱤᱱ ᱛᱟᱞᱟ ᱛᱮᱜᱮ᱾ ᱢᱟ ᱮᱱᱠᱷᱟᱱ ᱛᱮᱦᱮᱧᱟᱜ ᱱᱚᱣᱟ ᱡᱟᱦᱟᱸ ᱰᱮᱢᱳ ᱠᱞᱟᱥ, ᱛᱮᱦᱮᱧᱟᱜ ᱡᱟᱦᱟᱸ ᱯᱳᱭᱞᱳ ᱠᱞᱟᱥ, ᱱᱚᱰᱮ ᱜᱤᱧ ᱢᱩᱪᱟᱹᱫ ᱮᱫᱟ᱾ ᱮᱵᱚᱝ ᱛᱟᱭᱚᱢ ᱫᱟᱨᱟᱢ ᱟᱨᱚ ᱯᱚᱨᱮᱨ ᱠᱞᱟᱥ ᱨᱮ ᱵᱚᱱ ᱜᱟᱞᱢᱟᱨᱟᱣᱟ, ᱦᱮᱸ ᱥᱮ᱾ ᱩᱱ ᱦᱤᱞᱳᱜ ᱫᱚ ᱦᱚᱭᱛᱳ ᱢᱤᱫᱴᱟᱝ ᱰᱮᱢᱳ ᱠᱞᱟᱥ ᱜᱮ ᱪᱟᱞᱟᱜᱼᱟ᱾ ᱛᱚ ᱱᱚᱣᱟ ᱯᱳᱭᱞᱳ ᱥᱚᱯᱛᱟᱦᱚ ᱞᱟᱹᱭ ᱦᱩᱭ ᱠᱟᱱᱟ᱾ ᱟᱨ ᱡᱟᱦᱟᱸᱭ ᱠᱚ ᱯᱷᱮᱥᱵᱩᱠ ᱯᱮᱡᱽ, ᱡᱟᱦᱟᱸ ᱫᱚ ᱥᱮᱪᱮᱫ ᱥᱟᱹᱲᱤᱢ ᱯᱷᱮᱥᱵᱩᱠ ᱯᱮᱡᱽ ᱡᱟᱦᱟᱸᱭ ᱵᱟᱯᱮ ᱯᱷᱚᱞᱳ ᱟᱠᱟᱫᱟ, ᱯᱷᱚᱞᱳᱭ ᱛᱟᱵᱚᱱ ᱯᱮ᱾ ᱟᱨ ᱚᱱᱟ ᱥᱟᱶᱛᱮ ᱡᱟᱦᱟᱸ ᱫᱚ ᱥᱟᱱᱛᱟᱞᱤ ᱱᱮᱴ ᱥᱮᱴ ᱡᱟᱦᱟᱸ ᱪᱮᱱᱮᱞ ᱢᱮᱱᱟᱜ ᱟᱠᱟᱫᱟ, ᱚᱱᱟ ᱦᱚᱸ ᱠᱤᱱᱛᱩ ᱥᱟᱵᱥᱠᱨᱟᱭᱤᱵ ᱛᱟᱵᱚᱱ ᱯᱮ᱾ ᱟᱨ ᱱᱚᱣᱟ ᱠᱚ ᱵᱷᱤᱰᱤᱭᱳ ᱚᱸᱰᱮ ᱟᱯᱞᱳᱰᱚᱜᱼᱟ, ᱦᱮᱸ ᱥᱮ᱾ ᱛᱚ ᱰᱮᱢᱳ ᱠᱞᱟᱥ ᱨᱮᱱᱟᱜ ᱠᱚ ᱠᱤᱱᱛᱩ ᱯᱚᱨᱚᱵᱚᱨᱛᱤ ᱡᱟᱦᱟᱸ ᱠᱞᱟᱥ ᱠᱚ ᱛᱟᱦᱮᱱᱟ, ᱚᱱᱟ ᱫᱚ ᱯᱟᱨᱥᱚᱱᱟᱞ ᱡᱟᱦᱟᱸ, ᱚᱱᱟ ᱫᱚ ᱚᱱᱞᱟᱭᱤᱱ ᱛᱟᱞᱟ ᱛᱮᱜᱮ ᱠᱞᱟᱥ ᱦᱩᱭᱩᱜᱼᱟ, ᱦᱮᱸ ᱥᱮ᱾ ᱢᱟ ᱮᱱᱠᱷᱟᱱ ᱛᱮᱦᱮᱧ ᱫᱚ ᱱᱚᱰᱮ ᱜᱤᱧ ᱢᱩᱪᱟᱹᱫ ᱮᱫᱟ, ᱟᱨᱚ ᱯᱚᱨᱮᱨ ᱠᱞᱟᱥ ᱨᱮᱵᱚᱱ ᱜᱟᱞᱢᱟᱨᱟᱣᱟ᱾